ᱟᱹᱵᱤᱱᱟᱜ ᱢᱩᱵᱷᱤ ᱜᱮ ᱟᱹᱵᱤᱱ ᱱᱤᱛᱚᱜ ᱦᱚᱞ ᱨᱮ ᱧᱮᱞ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱫᱟ? ᱯᱳᱭᱞᱳ ᱨᱮ ᱡᱚᱛᱚ ᱠᱚᱜᱮ ᱡᱚᱦᱟᱨ᱾ ᱟᱨ ᱛᱚ ᱵᱮᱱᱟᱣ ᱠᱟᱜᱼᱟ ᱞᱮ, ᱠᱩᱥᱤᱭᱟᱜ ᱠᱟᱱᱟ ᱯᱮ, ᱚᱱᱟ ᱫᱚ ᱟᱯᱮ ᱧᱮᱞ ᱠᱟᱛᱮ ᱜᱮ ᱱᱟᱦᱟᱜ ᱯᱮ ᱞᱟᱹᱭ ᱫᱟᱲᱮᱭᱟᱜᱼᱟ᱾ ᱟᱨ ᱱᱚᱣᱟ ᱢᱩᱵᱷᱤ ᱨᱮ ᱵᱟᱠᱷᱨᱟ ᱨᱮ 5 ᱥᱴᱟᱨ ᱢᱚᱫᱽᱫᱷᱮ ᱨᱮ ᱟᱹᱵᱤᱱ ᱛᱤᱱᱟᱹᱜ ᱥᱴᱟᱨ ᱵᱤᱱ ᱮᱢᱟ ᱱᱚᱣᱟ ᱢᱩᱵᱷᱤ ᱵᱟᱠᱷᱨᱟ? 5 ᱜᱮ᱾ 5 ᱥᱴᱟᱨ ᱢᱚᱫᱽᱫᱷᱮ ᱨᱮ ᱠᱤᱛᱱᱟ ᱥᱴᱟᱨ ᱫᱳᱜᱮ ᱯᱷᱤᱞᱢ ᱠᱚ? 5 ᱴᱩ 5, ᱯᱩᱨᱟᱹ 5᱾ ᱟᱹᱵᱤᱱᱟᱜ ᱢᱩᱵᱷᱤ ᱟᱨ ᱟᱹᱵᱤᱱ ᱜᱮ ᱱᱟᱦᱟᱜ ᱞᱤᱧ ᱠᱩᱞᱤᱭᱮᱫ ᱵᱤᱱᱟ, ᱪᱮᱫ ᱞᱮᱠᱟᱱᱟᱜ ᱵᱤᱱ ᱵᱩᱡᱷᱟᱹᱣ ᱠᱮᱫᱟ ᱱᱚᱣᱟ ᱢᱩᱵᱷᱤ ᱧᱮᱞ ᱠᱟᱛᱮ? ᱟᱹᱰᱤ ᱱᱟᱯᱟᱭ ᱜᱮ ᱵᱩᱡᱷᱟᱹᱣ ᱠᱮᱫᱟᱞᱤᱧ᱾ ᱟᱨ ᱚᱠᱟ ᱰᱟᱭᱞᱚᱜᱽ ᱴᱟᱜ ᱵᱤᱱ ᱢᱟᱱᱮ ᱡᱚᱛᱚ ᱠᱷᱚᱱᱟᱜ ᱵᱷᱟᱜᱤ ᱵᱤᱱ ᱵᱩᱡᱷᱟᱹᱣ ᱠᱮᱫᱟ ᱱᱚᱣᱟ ᱢᱩᱵᱷᱤ? ᱪᱮᱫ ᱞᱮᱠᱟ ᱵᱤᱱ ᱵᱩᱡᱷᱟᱹᱣ ᱠᱮᱫᱟ? ᱵᱷᱟᱜᱤ ᱜᱮᱞᱮ ᱵᱩᱡᱷᱟᱹᱣ ᱠᱮᱜᱼᱟ᱾ ᱱᱟᱯᱟᱭ ᱜᱮ? ᱱᱟᱯᱟᱭ ᱜᱮ᱾ ᱵᱟᱹᱭ ᱵᱟᱹᱭᱛᱮ ᱠᱚᱰᱟ ᱵᱷᱤᱲᱟᱹᱣᱮᱫ ᱠᱟᱱᱟ ᱟᱨ ᱚᱱᱛᱮ ᱠᱷᱚᱱ ᱥᱚᱠᱛᱚ ᱠᱚ ᱦᱤᱡᱩᱜ ᱠᱟᱱᱟ᱾ ᱛᱮᱦᱮᱧ ᱯᱩᱨᱟᱹ ᱦᱟᱣᱩᱥᱯᱷᱩᱞᱚᱜᱼᱟ ᱱᱟᱦᱟᱜ᱾ ᱯᱩᱨᱟᱹ ᱦᱟᱣᱩᱥᱯᱷᱩᱞ ᱥᱮᱠᱮᱱᱰ ᱥᱳ᱾ ᱱᱚᱝᱠᱟ ᱦᱟᱣᱩᱥᱯᱷᱩᱞ ᱨᱮ ᱧᱮᱧᱮᱞ ᱯᱷᱩᱞ ᱢᱚᱡᱟ᱾ ᱛᱮᱦᱮᱧ ᱚᱱᱟ ᱢᱚᱡᱟ ᱩᱴᱷᱟᱹᱣ ᱦᱩᱭᱩᱜᱼᱟ᱾ ᱯᱷᱤᱞᱢ ᱡᱩᱜᱽ ᱜᱮ ᱪᱟᱵᱟ ᱟᱠᱟᱱᱟ, ᱵᱩᱡᱷᱟᱹᱣ᱾ ᱱᱤᱛᱚᱜ ᱟᱨ ᱫᱟᱬᱟ ᱠᱚ ᱥᱴᱟᱨᱴ ᱨᱩᱣᱟᱹᱲ ᱠᱟᱜᱼᱟ ᱯᱮ᱾ ᱠᱚᱰᱟ ᱠᱚᱰᱟ ᱯᱷᱤᱞᱢ ᱦᱤᱡᱩᱜ ᱠᱷᱟᱱ ᱟᱨ ᱜᱮ ᱠᱚᱰᱟ ᱨᱩᱣᱟᱹᱲᱚᱜ ᱟᱨ ᱦᱚᱲ ᱦᱚᱸ ᱱᱚᱝᱠᱟ ᱜᱮ ᱠᱚᱰᱟ ᱠᱚ ᱵᱩᱡᱷᱟᱹᱜᱼᱟ᱾ ᱢᱤᱫᱴᱤᱡ ᱡᱟᱭᱜᱟ ᱨᱮ ᱵᱚᱞᱚ ᱞᱟᱹᱜᱤᱫ ᱢᱤᱫᱴᱤᱡ ᱡᱟᱭᱜᱟ ᱨᱮ ᱵᱚᱱ ᱚᱰᱚᱠᱚᱜᱼᱟ᱾ ᱚᱸᱰᱮ ᱜᱮ ᱵᱚᱞᱚ, ᱚᱸᱰᱮ᱾ ᱵᱷᱤᱲ ᱢᱟᱱᱮ ᱵᱚᱦᱩᱛ ᱵᱷᱤᱲ ᱦᱩᱭ ᱠᱟᱱᱟ᱾ ᱦᱚᱞ ᱵᱟᱦᱨᱮ ᱣᱮᱴ ᱪᱮᱫ ᱞᱮᱠᱟᱢ ᱵᱩᱡᱷᱟᱹᱣᱟ? ᱛᱤᱱ ᱨᱮ ᱪᱟᱵᱟ ᱞᱮᱱᱟ ᱯᱷᱟᱥᱴ ᱥᱳ? ᱟᱹᱰᱤ ᱜᱟᱱ ᱛᱟᱺᱜᱤ ᱛᱟᱺᱜᱤ ᱛᱮ ᱤᱭᱟᱹ ᱜᱮ ᱵᱩᱡᱷᱟᱹᱣ ᱪᱟᱵᱟ ᱠᱮᱫᱟ᱾ ᱩᱫᱽᱜᱟᱹᱨ ᱜᱮ ᱵᱩᱡᱷᱟᱹᱣ ᱪᱟᱵᱟ ᱠᱮᱫᱟ᱾ ᱫᱟᱜ ᱟᱹᱰᱤ ᱠᱮᱴᱮᱡ ᱦᱤᱡᱩᱜ ᱠᱟᱱᱟ ᱦᱟᱸᱜ᱾ ᱵᱚᱞᱚ ᱵᱷᱤᱛᱨᱤ ᱵᱚᱞᱚ᱾ ᱵᱚᱞᱚᱱ ᱯᱮ, ᱵᱚᱞᱚᱱ ᱯᱮ, ᱢᱟᱲᱟᱝ ᱠᱚ᱾ ᱥᱳ ᱵᱟᱭ ᱪᱟᱵᱟᱜ ᱠᱟᱱᱟ᱾ ᱵᱚᱞᱚᱱ ᱯᱮ, ᱵᱚᱞᱚᱱ ᱯᱮ᱾ ᱪᱟᱛᱚᱢ ᱯᱷᱩᱴᱟᱹᱣ ᱢᱟ, ᱯᱷᱩᱴᱟᱹᱣ ᱢᱟ᱾ ᱟᱹᱰᱤ ᱛᱮᱦᱮᱧᱟᱜ ᱪᱮᱫ ᱨᱮᱭᱟᱜ ᱠᱷᱟᱧᱪᱟᱨ ᱢᱤᱨᱩ, ᱠᱷᱟᱧᱪᱟᱨ ᱢᱤᱨᱩ ᱚᱵᱚᱥᱛᱟ ᱛᱮᱦᱮᱧ ᱪᱮᱫ ᱞᱮᱠᱟ? ᱢᱟ, ᱥᱚᱵᱟᱱ ᱫᱟ, ᱟᱵᱚᱣᱟᱜ ᱯᱷᱩᱴᱟᱹᱣ ᱢᱮ᱾ ᱟᱵᱚᱣᱟᱜ ᱯᱷᱩᱴᱟᱹᱣ ᱢᱮ, ᱥᱚᱵᱟᱱ ᱫᱟ, ᱢᱟ, ᱯᱷᱩᱴᱟᱹᱣ ᱢᱮ᱾ ᱳ ᱵᱷᱟᱭ, ᱟᱹᱰᱤ ᱚᱵᱚᱥᱛᱟ ᱮᱱᱟ ᱛᱮᱦᱮᱧ ᱫᱚ ᱢᱟᱛᱚ᱾ ᱢᱟ, ᱚᱠᱟ ᱨᱮᱵᱚ ᱵᱚᱞᱚᱱᱟ ᱟᱵᱚ? ᱠᱷᱟᱧᱪᱟᱨ ᱢᱤᱨᱩ ᱨᱮ ᱵᱷᱤᱲ ᱡᱟᱦᱟᱸ ᱞᱮᱠᱟ, ᱫᱟᱜ ᱦᱚᱸ ᱚᱱᱠᱟ ᱚᱵᱚᱥᱛᱟ᱾ ᱟᱫᱚ ᱫᱟᱜ ᱦᱤᱡᱩᱜ ᱠᱟᱱᱟ, ᱟᱹᱰᱤ ᱚᱵᱚᱥᱛᱟ ᱥᱮ᱾ ᱛᱮᱦᱮᱧᱟᱜ ᱵᱷᱤᱲ ᱠᱷᱟᱧᱪᱟᱨ ᱯᱩᱠᱷᱨᱤ ᱯᱟᱨᱮ᱾ ᱩᱱᱠᱩ ᱠᱚ ᱦᱚᱨᱚ ᱵᱚᱨᱚ ᱦᱚᱴᱚ ᱠᱟᱜ ᱛᱟᱠᱚᱣᱟ᱾ ᱚᱱᱠᱟ ᱵᱮᱵᱚᱥᱛᱷᱟ ᱜᱮ ᱛᱟᱠᱚ ᱱᱚᱝᱠᱟᱱᱟᱜ᱾ ᱟᱨ ᱱᱚᱰᱮ ᱫᱚ ᱠᱷᱟᱧᱪᱟᱨ ᱢᱤᱨᱩ ᱫᱟᱭᱟ᱾ ᱠᱷᱟᱧᱪᱟᱨ ᱢᱤᱨᱩ᱾ ᱠᱷᱟᱧᱪᱟᱨ ᱵᱷᱤᱛᱟᱹᱨ ᱫᱮᱞᱟ ᱵᱚ ᱡᱚᱛᱚ᱾ ᱳ, ᱟᱞᱚᱯᱮ ᱦᱤᱡᱩᱜᱼᱟ, ᱟᱞᱚ᱾ ᱟᱞᱚᱯᱮ ᱩᱥᱟᱹᱫᱟ᱾ ᱠᱷᱟᱧᱪᱟᱨ ᱢᱤᱨᱩ᱾ ᱳ, ᱚᱠᱟᱨᱮ ᱪᱮᱫ ᱠᱚ ᱛᱟᱦᱮᱸ ᱠᱟᱱᱟ? ᱳ ᱵᱷᱟᱭ, ᱠᱷᱟᱧᱪᱟᱨ ᱢᱤᱨᱩ᱾ ᱟᱹᱰᱤ ᱵᱷᱤᱲᱚᱜ ᱜᱮᱭᱟ ᱛᱮᱦᱮᱧ᱾ ᱦᱮᱡ ᱦᱩᱭᱩᱜ ᱠᱟᱱᱟ ᱠᱷᱟᱧᱪᱟᱨ ᱢᱤᱨᱩ ᱧᱮᱞ᱾ ᱵᱷᱤᱲᱚ ᱢᱟᱱᱮ ᱵᱚᱦᱩᱛ ᱯᱨᱚᱵᱚᱞ ᱵᱷᱤᱲᱚ᱾ ᱫᱮᱞᱟ ᱵᱚ ᱵᱚᱭᱦᱟ ᱢᱟᱲᱟᱝ ᱥᱮᱫ᱾ ᱯᱩᱨᱟᱹ ᱪᱮᱫ ᱞᱮᱠᱟ ᱵᱷᱤᱲᱚ ᱧᱮᱞᱚᱜ ᱠᱟᱱᱟ᱾ ᱫᱮᱞᱟ, ᱫᱮᱞᱟ ᱵᱚᱭᱦᱟ, ᱫᱮᱞᱟ ᱵᱚᱭᱦᱟ᱾ ᱟᱹᱰᱤ ᱡᱳᱨ ᱠᱚ ᱛᱚᱵᱮᱭᱮᱱᱟ᱾ ᱵᱷᱤᱲᱚ ᱢᱟᱱᱮ ᱯᱟᱜᱟ ᱵᱷᱤᱲᱚ᱾ ᱫᱮᱞᱟ ᱵᱚ ᱵᱚᱭᱦᱟ, ᱫᱮᱞᱟ ᱵᱚ, ᱫᱮᱞᱟ ᱵᱚ, ᱫᱮᱞᱟ ᱵᱚ᱾ ᱫᱮᱞᱟ ᱵᱚ᱾ ᱟᱹᱰᱤ ᱡᱟᱦᱟᱸ ᱞᱮᱠᱟ ᱩᱴᱷᱟᱹ ᱟᱠᱟ ᱠᱟᱱᱟ᱾ ᱚ, ᱵᱚᱞᱚ, ᱥᱚᱵᱟᱱ ᱫᱟ, ᱱᱚᱛᱮ ᱤᱭᱟᱹ ᱫᱷᱟᱨᱟ ᱨᱮ, ᱚᱠᱟ ᱥᱮᱫ ᱫᱷᱟᱨᱟ ᱨᱮ? ᱯᱷᱮᱱ ᱧᱮᱞ ᱢᱮ᱾ ᱱᱚᱣᱟ ᱯᱟᱥᱴᱟ, ᱮᱭ᱾ ᱱᱚᱰᱮ, ᱦᱮᱸ? ᱱᱚᱰᱮ, ᱦᱮᱸ? ᱟᱵᱮ, ᱯᱷᱮᱱ ᱱᱚᱰᱮ ᱢᱮᱱᱟᱜᱼᱟ᱾ ᱵᱷᱤᱲᱚ ᱢᱟᱱᱮ ᱛᱮᱦᱮᱧ ᱟᱹᱰᱤ ᱥᱚᱠᱛᱚ ᱵᱷᱤᱲᱚ᱾ ᱟᱨ ᱠᱟᱹᱡ ᱢᱟᱲᱟᱝ ᱨᱮ, ᱟᱨ ᱠᱟᱹᱡ ᱢᱟᱲᱟᱝ ᱨᱮ, ᱟᱨ ᱠᱟᱹᱡ ᱢᱟᱲᱟᱝ ᱨᱮ, ᱟᱨ ᱠᱟᱹᱡ ᱢᱟᱲᱟᱝ, ᱦᱟᱱᱟ ᱨᱮ ᱟᱞᱚ ᱵᱚ ᱥᱮᱴᱮᱨᱚᱜᱼᱟ, ᱦᱟᱱᱟ ᱤᱭᱟᱹ ᱨᱮ᱾ ᱠᱷᱩᱱᱴᱤ ᱨᱮ, ᱠᱷᱩᱱᱴᱤ ᱨᱮ᱾ ᱚᱱᱟ ᱨᱮ ᱟᱞᱚ ᱵᱚ ᱥᱮᱴᱮᱨᱚᱜᱼᱟ, ᱱᱚᱣᱟ ᱨᱮ ᱵᱚ ᱫᱩᱲᱩᱵᱼᱟ᱾ ᱧᱩᱨ ᱢᱮ ᱛᱟᱲᱟᱢ ᱦᱚᱨ ᱨᱮ ᱵᱤᱞᱤ ᱢᱮ, ᱦᱤᱥᱤᱫ ᱦᱚᱭ ᱵᱟᱦᱟ ᱧᱩᱨ ᱢᱮ ᱛᱟᱲᱟᱢ ᱦᱚᱨ ᱨᱮ ᱵᱤᱞᱤ ᱢᱮ᱾ ᱡᱩᱨᱤ ᱛᱤᱧ ᱫᱚ ᱵᱟᱦᱟ ᱪᱮᱛᱟᱱ ᱛᱮ ᱧᱟᱯᱟᱢ ᱦᱤᱡᱩᱜᱼᱟ᱾ ᱰᱟᱸᱰᱟ ᱨᱮ ᱛᱟᱢ ᱰᱚᱨᱟ ᱵᱟᱝᱟ, ᱟᱨ ᱠᱤᱥᱟᱹᱬ ᱦᱚᱯᱚᱱᱟᱜ ᱧᱮᱞᱛᱮ ᱢᱮᱫ ᱛᱟᱢ ᱨᱩᱠᱩᱲᱚᱜ ᱠᱟᱱᱟ ᱵᱟᱝ? ᱵᱟᱝ ᱫᱚ ᱜᱟᱛᱮᱢ ᱪᱟᱯᱟᱲ ᱠᱤᱫᱤᱧ, ᱵᱟᱝ ᱫᱚᱢ ᱛᱷᱟᱯᱚᱱᱮᱱ ᱢᱚᱱᱮ ᱡᱤᱣᱤ ᱨᱮ᱾ ᱵᱟᱝ ᱫᱚ ᱜᱟᱛᱮᱢ ᱪᱟᱯᱟᱲ ᱠᱤᱫᱤᱧ, ᱵᱟᱝ ᱫᱚᱢ ᱛᱷᱟᱯᱚᱱᱮᱱ ᱢᱚᱱᱮ ᱡᱤᱣᱤ ᱨᱮ᱾ ᱟᱪᱪᱷᱟ, ᱢᱟᱹᱡᱷᱤ ᱵᱩᱲᱦᱤ ᱦᱚᱲ ᱠᱟᱱᱟ ᱯᱮ, ᱟᱯᱮ ᱫᱚ ᱱᱚᱜᱼᱚ ᱱᱚᱣᱟ ᱞᱟᱹᱜᱤᱫ ᱯᱮ ᱡᱟᱣᱨᱟ ᱟᱠᱟᱱᱟ? ᱣᱟᱦ, ᱛᱮᱦᱮᱧ ᱯᱩᱨᱟᱹ ᱥᱩᱯᱟᱨ ᱦᱤᱴ ᱦᱩᱭ ᱟᱠᱟᱱᱟ᱾ ᱟᱫᱚ ᱟᱹᱰᱤ ᱵᱟᱝ ᱴᱷᱤᱠ ᱵᱩᱡᱷᱟᱹᱜ ᱠᱟᱱᱟ, ᱯᱷᱮᱱ ᱦᱚᱸ ᱵᱟᱠᱚ ᱪᱟᱹᱞᱩᱭᱮᱫᱟ ᱛᱷᱚᱲᱟ᱾ ᱯᱩᱨᱟᱹ ᱡᱟᱢ ᱩᱛᱟᱹᱨ ᱮᱱᱟ᱾ ᱦᱟᱯᱟᱢ ᱫᱩᱞᱟᱹᱲ ᱠᱚᱢᱮᱰᱤ ᱢᱚᱡᱽ ᱜᱮ ᱵᱩᱡᱷᱟᱹᱣ ᱮᱱᱟ ᱵᱟᱝ? ᱯᱷᱟᱭᱤᱴ ᱟᱨ ᱠᱟᱹᱴᱤᱡ ᱛᱟᱜᱲᱟ ᱫᱷᱟᱨᱟ ᱦᱩᱭᱩᱜ ᱫᱚᱨᱠᱟᱨ᱾ ᱯᱷᱟᱭᱤᱴ ᱯᱮ ᱠᱚᱢ ᱠᱮᱜᱼᱟ᱾ ᱠᱮᱢᱮᱨᱟ ᱜᱮ ᱞᱟᱲᱟᱭ ᱨᱚᱲ ᱡᱟᱨᱣᱟ᱾ ᱡᱚᱛᱚ ᱠᱚᱜᱮ ᱡᱚᱦᱟᱨ᱾ ᱟᱹᱞᱤᱧ ᱜᱮ ᱠᱷᱮᱞᱟᱨᱟᱢ ᱢᱩᱨᱢᱩ, ᱥᱳᱱᱟᱢᱚᱱᱤ ᱯᱨᱚᱰᱟᱠᱥᱚᱱ ᱨᱤᱱᱤᱡ ᱚᱱᱚᱨ ᱱᱟᱦᱟᱜ᱾ ᱟᱨ ᱱᱚᱣᱟ ᱯᱷᱤᱞᱢ ᱢᱟ ᱟᱞᱮ ᱦᱤᱥᱟᱹᱵ ᱛᱮᱢᱟ ᱵᱷᱟᱹᱜᱤ ᱜᱮᱞᱮ ᱵᱮᱱᱟᱣ ᱟᱠᱟᱫᱼᱟ᱾ ᱚᱰᱤᱭᱮᱱᱥ ᱟᱠᱚ ᱪᱮᱫ ᱞᱮᱠᱟ ᱠᱚ ᱵᱩᱡᱷᱟᱹᱣ᱾ ᱟᱵᱚ ᱵᱚᱞᱤᱣᱩᱰ ᱥᱟᱞᱟᱜ ᱴᱟᱠᱠᱟᱨ ᱮ ᱮᱢ ᱫᱟᱲᱮᱭᱟᱜᱼᱟ ᱥᱮ ᱵᱟᱝ? ᱭᱟ, ᱵᱚᱞᱤᱣᱩᱰ ᱥᱟᱞᱟᱜ ᱢᱟ ᱴᱚᱠᱠᱚᱨ ᱮᱢ ᱫᱟᱲᱮᱭᱟᱜᱼᱟ᱾ ᱞᱩᱠ ᱤᱭᱟᱹ ᱜᱮ ᱛᱟᱦᱮᱱᱟ, ᱵᱟᱴ ᱱᱚᱣᱟ ᱨᱮᱱᱟᱜ ᱵᱷᱤᱞᱮᱱ ᱞᱩᱠ, ᱣᱟᱣ᱾ ᱠᱟᱨᱚᱱ ᱱᱤᱛ ᱫᱷᱟᱹᱵᱤᱡ ᱛᱮ ᱟᱵᱚ ᱮᱞᱵᱟᱢ ᱨᱮ ᱥᱩᱫᱷᱩ ᱢᱟᱱᱮ ᱦᱤᱨᱳ ᱦᱤᱨᱳᱭᱤᱱ ᱜᱮᱵᱚᱱ ᱧᱮᱞ ᱟᱠᱟᱫ ᱠᱚᱣᱟ, ᱵᱷᱤᱞᱮᱱ ᱠᱚᱫᱚ ᱵᱟᱵᱚᱱ ᱧᱮᱞ ᱵᱟᱲᱟ ᱟᱠᱟᱫ ᱠᱚᱣᱟ᱾ ᱟᱪᱪᱷᱟ, ᱴᱷᱤᱠ ᱜᱮᱭᱟ, ᱟᱹᱵᱤᱱ ᱱᱚᱣᱟ ᱢᱩᱵᱷᱤ ᱨᱮ 5 ᱥᱴᱟᱨ ᱵᱷᱤᱛᱤᱨ ᱨᱮ ᱛᱤᱱᱟᱹᱜ ᱥᱴᱟᱨ ᱵᱤᱱ ᱮᱢᱟ? ᱤᱧ 5 ᱥᱴᱟᱨ ᱠᱷᱚᱱ 5 ᱥᱴᱟᱨ ᱠᱚᱢᱚᱜ ᱠᱟᱱᱟ᱾ 5 ᱥᱴᱟᱨ ᱠᱚᱢᱚᱜ ᱠᱟᱱᱟ᱾ ᱟᱨ ᱚᱠᱟ ᱰᱟᱭᱞᱚᱜ ᱴᱟᱜ ᱵᱤᱱ ᱢᱟᱱᱮ ᱡᱚᱛᱚ ᱠᱷᱚᱱᱟᱜ ᱵᱷᱟᱜᱮ ᱵᱩᱡᱷᱟᱹᱣ ᱠᱟᱫᱟ ᱱᱚᱣᱟ ᱢᱩᱵᱷᱤ ᱢᱚᱫᱽᱫᱷᱮ? ᱵᱷᱤᱞᱮᱱ ᱵᱤᱱ ᱠᱩᱥᱤ ᱠᱟᱣᱫᱮᱭᱟ ᱥᱮ? ᱵᱷᱤᱞᱮᱱ ᱟᱹᱰᱤ ᱠᱚᱲᱟ ᱜᱮ᱾ ᱟᱪᱪᱷᱟ, 5 ᱥᱴᱟᱨ ᱵᱷᱤᱛᱤᱨ ᱨᱮ ᱱᱚᱣᱟ ᱢᱩᱵᱷᱤ ᱨᱮ ᱛᱤᱱᱟᱹᱜ ᱥᱴᱟᱨ ᱵᱤᱱ ᱮᱢᱟ? 4᱾ 4 ᱥᱴᱟᱨ᱾ ᱟᱨ ᱱᱚᱣᱟ ᱢᱩᱵᱷᱤ ᱨᱮ ᱟᱹᱵᱤᱱ ᱛᱤᱱᱟᱹᱜ ᱥᱴᱟᱨ ᱵᱤᱱ ᱮᱢᱟ 5 ᱥᱴᱟᱨ ᱵᱷᱤᱛᱤᱨ ᱨᱮ? ᱯᱩᱨᱟᱹ 5 ᱴᱩ 5 ᱥᱴᱟᱨ ᱤᱧ ᱮᱢᱚᱜᱼᱟ᱾ ᱯᱷᱤᱞᱢ ᱟᱹᱰᱤ ᱡᱷᱟᱠᱟᱥ ᱦᱩᱭ ᱠᱟᱱᱟ᱾ ᱟᱨ ᱤᱧ ᱟᱥᱚᱜ ᱟᱹᱧ ᱡᱷᱚᱛᱚ ᱦᱚᱲ ᱠᱚ ᱦᱤᱡᱩᱜ ᱢᱟ, ᱧᱮᱞ ᱢᱟᱠᱚ, ᱟᱨ ᱱᱚᱣᱟ ᱤᱱᱰᱟᱥᱴᱨᱤ ᱟᱨᱦᱚᱸ ᱢᱟᱨᱟᱝ ᱥᱮᱫ ᱪᱟᱞᱟᱜ ᱢᱟ᱾ ᱤᱧ ᱫᱚ ᱱᱤᱭᱟᱹᱜᱤᱧ ᱢᱮᱱᱟ, ᱠᱷᱟᱧᱪᱟᱨ ᱢᱤᱨᱩ ᱟᱭᱟᱜ ᱥᱚᱢᱚᱭ ᱨᱮᱱᱟᱜ ᱥᱩᱯᱟᱨ ᱰᱩᱯᱟᱨ ᱦᱤᱴ ᱯᱷᱤᱞᱢ ᱛᱟᱦᱮᱸ ᱠᱟᱱᱟ᱾ ᱚᱱᱟ ᱨᱮᱱᱟᱜ ᱡᱟᱦᱟᱸ ᱥᱠᱨᱤᱯᱴ ᱛᱟᱦᱮᱸ ᱠᱟᱱᱟ, ᱡᱟᱦᱟᱸ ᱰᱟᱭᱞᱚᱜᱥ ᱛᱟᱦᱮᱸ ᱠᱟᱱᱟ, ᱡᱟᱦᱟᱸ ᱠᱟᱹᱦᱱᱤ ᱛᱟᱦᱮᱸ ᱠᱟᱱᱟ, ᱡᱟᱦᱟᱸ ᱥᱮᱨᱮᱧ ᱛᱟᱦᱮᱸ ᱠᱟᱱᱟ, ᱟᱹᱰᱤ ᱱᱟᱯᱟᱭ ᱛᱟᱦᱮᱸ ᱠᱟᱱᱟ᱾ ᱡᱟᱦᱟᱸ ᱠᱷᱟᱹᱛᱤᱨ ᱛᱮᱜᱮ ᱠᱷᱟᱹᱞᱤ ᱤᱧ ᱮᱠᱞᱟ ᱠᱟᱨᱚᱱ ᱛᱮᱫᱚ ᱵᱟᱝ, ᱚᱱᱟ ᱴᱳᱴᱟᱞ ᱡᱤᱱᱤᱥ ᱜᱮ ᱟᱹᱰᱤ ᱵᱷᱟᱹᱜᱤ ᱛᱟᱦᱮᱸ ᱠᱟᱱᱟ᱾ ᱵᱚᱸᱜᱟ ᱛᱟᱞᱟ ᱟᱠᱟᱱ ᱥᱮᱨᱟᱞ ᱴᱩᱰᱩ ᱜᱚᱢᱠᱮ ᱛᱟᱹᱠᱤᱱ ᱟᱹᱰᱤ ᱱᱟᱯᱟᱭ, ᱟᱹᱰᱤ ᱪᱮᱦᱨᱟ ᱥᱠᱨᱤᱯᱴ ᱠᱤᱱ ᱚᱞ ᱟᱠᱟᱫ ᱛᱟᱦᱮᱸᱱᱟ ᱟᱨ ᱟᱹᱰᱤ ᱵᱷᱟᱹᱜᱤ ᱠᱤᱱ ᱰᱟᱭᱨᱮᱠᱥᱚᱱ ᱠᱤᱱ ᱮᱢᱟᱫᱤᱧ ᱛᱟᱦᱮᱸᱱᱟ᱾ ᱟᱨ ᱚᱱᱟ ᱠᱷᱚᱱ ᱡᱟᱹᱥᱛᱤᱧ ᱥᱟᱨᱦᱟᱣ ᱠᱤᱱᱟ, ᱩᱱᱠᱤᱱ ᱚᱱᱟ ᱯᱷᱤᱞᱢ ᱨᱮ ᱟᱹᱞᱤᱧ ᱫᱟᱣ ᱠᱤᱱ ᱮᱢᱟᱫᱤᱧ ᱛᱟᱦᱮᱸᱱᱟ, ᱡᱟᱦᱟᱸ ᱠᱷᱚᱱ ᱤᱧᱟᱹᱜ ᱯᱷᱤᱞᱢᱤ ᱥᱟᱯᱷᱟᱨ ᱥᱩᱨᱩ ᱞᱮᱱᱟ᱾ ᱛᱚ ᱱᱤᱛᱚᱜ ᱡᱟᱦᱟᱸ ᱫᱚᱦᱲᱟ ᱛᱮ ᱱᱚᱣᱟ ᱠᱷᱟᱧᱪᱟᱨ ᱢᱤᱨᱩ ᱯᱷᱤᱞᱢ ᱥᱮᱨᱟᱞ ᱴᱩᱰᱩ ᱜᱚᱢᱠᱮ ᱛᱟᱹᱠᱤᱱᱟᱜ ᱚᱱᱟ ᱥᱠᱨᱤᱯᱴ ᱨᱮᱜᱮ ᱠᱤᱱ ᱵᱮᱱᱟᱣ ᱨᱩᱣᱟᱹᱲ ᱮᱫᱟ, ᱱᱩᱭ ᱥᱳᱱᱟᱢᱩᱱᱤ ᱯᱨᱚᱰᱟᱠᱥᱚᱱ ᱛᱟᱹᱠᱤᱱ᱾ ᱴᱳᱴᱟᱞ ᱴᱤᱢ ᱤᱧ ᱯᱟᱥᱴᱟ ᱠᱷᱚᱱ ᱟᱹᱰᱤ ᱟᱹᱰᱤᱧ ᱥᱟᱨᱦᱟᱣ ᱠᱚᱣᱟ᱾ ᱟᱨ ᱢᱟᱲᱟᱝ ᱠᱷᱚᱱ ᱜᱮ ᱟᱹᱰᱤ ᱟᱹᱰᱤ ᱠᱚᱝᱜᱨᱮᱪᱩᱞᱮᱥᱚᱱ ᱤᱧ ᱛᱚᱨᱚᱯ ᱠᱷᱚᱱ, ᱡᱮ ᱱᱚᱣᱟ ᱯᱷᱤᱞᱢ ᱥᱩᱯᱟᱨ ᱰᱩᱯᱟᱨ ᱦᱤᱴᱚᱜ ᱢᱟ᱾ ᱟᱨ ᱞᱟᱦᱟᱛᱮ ᱡᱟᱦᱟᱸ ᱞᱮᱠᱟ ᱠᱷᱟᱧᱪᱟᱨ ᱢᱤᱨᱩ ᱡᱚᱛᱚ ᱦᱚᱲ ᱠᱚ ᱠᱩᱥᱤᱭᱟᱜ ᱛᱟᱦᱮᱱᱟ, ᱚᱱᱟ ᱠᱷᱚᱱ ᱦᱚᱸ ᱵᱟᱹᱲᱛᱤ ᱠᱚ ᱠᱩᱥᱤᱭᱟᱜᱼᱟ᱾